ᱯᱷᱮᱢᱟᱥ ᱞᱟᱹᱜᱤᱫ ᱚᱠᱚᱭ ᱪᱮᱫ ᱵᱟᱭ ᱪᱤᱠᱟᱹᱭᱮᱫᱟ? ᱟᱭᱟᱜ ᱢᱚᱱ ᱢᱟᱹᱨᱡᱤ ᱦᱟᱱᱟ ᱱᱚᱣᱟ ᱪᱮᱫ ᱠᱚᱪᱚᱭ ᱪᱤᱠᱟᱹᱭᱮᱫᱟ᱾ ᱯᱷᱮᱢᱟᱥ, ᱚᱱᱞᱤ ᱯᱷᱮᱢᱟᱥ ᱦᱳᱱᱟ ᱪᱟᱦᱤᱭᱮ, ᱵᱟᱝ? ᱱᱤᱭᱟᱹ ᱜᱮᱛᱚ ᱠᱚ ᱠᱷᱚᱡᱚᱜ ᱠᱟᱱᱟ ᱡᱟᱢᱟᱱᱟ ᱨᱮ, ᱡᱮ ᱤᱧᱟᱹᱜ ᱧᱩᱛᱩᱢ ᱦᱳᱱᱟ ᱪᱟᱦᱤᱭᱮ, ᱦᱚᱲ ᱠᱚ ᱵᱟᱰᱟᱭᱤᱧ ᱢᱟ, ᱥᱳᱥᱟᱞ ᱢᱤᱰᱤᱭᱟ ᱠᱮ ᱢᱟᱫᱷᱭᱚᱢ ᱨᱮ ᱤᱧᱟᱹᱜ ᱱᱟᱢ ᱦᱩᱭᱩᱜ ᱢᱟ ᱟᱨ ᱨᱚᱥᱚᱱ ᱦᱩᱭᱩᱜ ᱢᱟ, ᱛᱟᱠᱤ ᱤᱧ ᱡᱟᱦᱟᱱᱟᱜ ᱱᱚᱣᱟ ᱡᱤᱱᱫᱮᱜᱤ ᱨᱮ ᱢᱤᱫᱴᱮᱡ ᱤᱧᱟᱹᱜ ᱧᱩᱛᱩᱢᱤᱧ ᱫᱚᱦᱚ ᱦᱚᱴᱚ ᱠᱟᱜ ᱢᱟ᱾ ᱦᱮᱸ, ᱟᱫᱚ ᱢᱚᱡᱽ ᱠᱟᱛᱮ ᱠᱟᱹᱢᱤ, ᱟᱢᱟᱜ ᱧᱩᱛᱩᱢ ᱫᱚᱦᱚ ᱦᱚᱴᱚ ᱫᱚ ᱵᱮᱥ ᱜᱮᱭᱟ, ᱢᱮᱱᱠᱷᱟᱱ ᱵᱟᱹᱲᱤᱡ ᱠᱟᱛᱮ ᱧᱩᱛᱩᱢ ᱫᱚᱦᱚ ᱫᱚ ᱵᱟᱝ ᱵᱮᱥᱟ᱾ ᱵᱟᱹᱲᱤᱡ ᱠᱟᱛᱮ ᱨᱮᱱᱟᱜ ᱠᱟᱛᱷᱟ ᱫᱚ ᱱᱚᱣᱟ ᱠᱟᱱᱟ ᱡᱮ ᱢᱮᱱᱛᱮ ᱟᱹᱰᱤᱜᱟᱱ ᱠᱚᱲᱟ ᱦᱚᱲᱟᱜ ᱫᱚ ᱵᱟᱝ, ᱠᱩᱲᱤ ᱦᱚᱲᱟᱜ ᱜᱮ ᱧᱮᱞ ᱢᱮ᱾ ᱟᱜᱟᱨ ᱡᱩᱫᱤ ᱤᱱᱥᱴᱟᱜᱨᱟᱢ ᱜᱮᱢ ᱧᱮᱞᱟ, ᱛᱚ ᱧᱮᱞ ᱢᱮ, ᱠᱩᱲᱤ ᱦᱚᱲ ᱟᱠᱚᱣᱟᱜ ᱢᱟᱱᱮ ᱚᱱᱠᱟᱱ ᱫᱷᱟᱨᱟ ᱠᱚ ᱩᱫᱩᱜ ᱮᱫᱟ ᱤᱱᱥᱴᱟᱜᱨᱟᱢ ᱨᱮ, ᱡᱟᱦᱟᱸ ᱛᱮᱫᱚ ᱟᱡ ᱟᱹᱰᱤ ᱯᱷᱮᱢᱟᱥ ᱨᱮᱱᱟᱜ ᱮ ᱪᱟᱦᱟᱛ ᱮᱫᱟ᱾ ᱤᱱᱥᱴᱟᱜᱨᱟᱢ ᱨᱮ, ᱤᱭᱩᱴᱩᱵᱽ ᱨᱮ, ᱯᱷᱮᱥᱵᱩᱠ ᱨᱮ, ᱮᱱᱤᱛᱷᱤᱝᱥ, ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱢᱮᱱᱟᱜ, ᱚᱱᱟ ᱠᱚᱨᱮ ᱟᱠᱚᱣᱟᱜ ᱱᱚᱣᱟ ᱮᱢ ᱛᱟᱦᱮᱱ ᱠᱟᱱᱟ, ᱵᱟᱝᱢᱟ ᱤᱧ ᱞᱟᱦᱟ ᱥᱮᱫ ᱟᱹᱰᱤ ᱞᱟᱹᱴᱩᱧ ᱯᱷᱮᱢᱟᱥᱚᱜ ᱢᱟ, ᱱᱟᱯᱟᱭ ᱦᱤᱨᱳᱭᱤᱱᱤᱧ ᱵᱮᱱᱟᱜ ᱢᱟ, ᱟᱨ ᱤᱧ ᱦᱚᱲ ᱠᱚ ᱛᱟᱹᱨᱤᱯᱤᱧ ᱢᱟ, ᱤᱧᱟᱹᱜ ᱧᱩᱛᱩᱢ ᱦᱩᱭᱩᱜ ᱢᱟ᱾ ᱢᱮᱱᱠᱷᱟᱱ ᱢᱤᱫᱴᱤᱧ ᱢᱮᱱᱟ ᱡᱮ ᱡᱤᱱᱫᱮᱜᱤ ᱨᱮ ᱵᱟᱨᱭᱟ ᱡᱤᱱᱤᱥ ᱛᱤᱥ ᱨᱮᱦᱚᱸ ᱵᱟᱢ ᱦᱟᱛᱟᱣ ᱫᱟᱲᱮᱭᱟᱜᱼᱟ᱾ ᱵᱷᱟᱞᱮ ᱡᱚᱛᱚ ᱡᱤᱱᱤᱥᱮᱢ ᱦᱟᱛᱟᱣ ᱫᱟᱲᱮᱭᱟᱜᱼᱟ, ᱯᱚᱭᱥᱟ ᱴᱟᱠᱟ ᱛᱮ ᱡᱟᱦᱟᱱ ᱠᱤᱪᱷᱩ ᱜᱮᱢ ᱦᱟᱛᱟᱣ ᱫᱟᱲᱮᱭᱟᱜᱼᱟ, ᱢᱮᱱᱠᱷᱟᱱ ᱵᱟᱨᱭᱟ ᱫᱚ ᱵᱟᱢ ᱦᱟᱛᱟᱣ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱫᱩᱞᱟᱹᱲ ᱟᱨ ᱢᱤᱫᱴᱮᱡ ᱫᱚ ᱦᱩᱭᱩᱜ ᱠᱟᱱᱟ ᱤᱡᱽᱡᱚᱛ᱾ ᱵᱮᱴᱟ, ᱟᱢᱟᱜ ᱯᱚᱭᱥᱟ ᱛᱟᱦᱮᱸ ᱦᱚᱪᱚᱱᱟᱜ ᱡᱟᱦᱟᱸ ᱛᱤᱱᱟᱹᱜ ᱜᱮ, ᱢᱮᱱᱠᱷᱟᱱ ᱟᱢ ᱤᱱᱥᱴᱟᱜᱨᱟᱢ ᱨᱮ ᱟᱨ ᱤᱭᱩᱴᱩᱵᱽ ᱨᱮ, ᱥᱳᱥᱟᱞ ᱢᱤᱰᱤᱭᱟ ᱨᱮ ᱟᱢ ᱡᱩᱫᱤ ᱟᱢ ᱟᱱᱟᱯ ᱥᱟᱱᱟᱯ ᱨᱚᱲ ᱠᱟᱛᱮ ᱭᱟ ᱯᱷᱤᱨ ᱟᱱᱟᱯ ᱥᱟᱱᱟᱯ ᱟᱢᱟᱜ ᱵᱚᱰᱤ ᱫᱮᱠᱷᱟᱣ ᱠᱟᱛᱮ ᱟᱢ ᱯᱷᱮᱢᱟᱥ ᱨᱮᱱᱟᱜ ᱮᱢ ᱠᱳᱥᱤᱥᱟ, ᱛᱚ ᱵᱩᱡᱽ ᱠᱟᱢ ᱚᱱᱟ ᱫᱚ ᱢᱤᱫᱴᱮᱡ ᱫᱚ ᱵᱮᱼᱤᱡᱽᱡᱚᱛ ᱜᱮ ᱦᱩᱭᱩᱜ ᱠᱟᱱᱟ᱾ ᱚᱱᱟ ᱤᱭᱟᱹᱛᱮ ᱡᱟᱦᱟᱸ ᱛᱤᱱᱟᱹᱜ ᱜᱮ ᱤᱡᱽᱡᱚᱛ ᱨᱮᱱᱟᱜ ᱮᱢ ᱠᱷᱚᱡᱚᱜ ᱠᱟᱱ ᱠᱷᱟᱡ, ᱟᱢ ᱢᱚᱡᱽ ᱛᱮ ᱤᱡᱽᱡᱚᱛ ᱨᱮᱱᱟᱜ ᱠᱷᱚᱡᱚᱜ ᱢᱮ, ᱛᱟᱠᱤ ᱟᱢ ᱵᱮᱥᱴ ᱦᱩᱭᱩᱜ ᱢᱟ᱾ ᱟᱨ ᱠᱩᱲᱤ ᱦᱚᱲ ᱠᱷᱟᱥ ᱠᱟᱨᱛᱮ ᱱᱤᱭᱟᱹ ᱜᱮ ᱤᱱᱯᱷᱚᱨᱢᱮᱥᱚᱱ ᱤᱧ ᱮᱢᱟ ᱯᱮᱭᱟ, ᱛᱟᱠᱤ ᱟᱯᱮ ᱡᱩᱫᱤ ᱨᱚᱥᱚᱱ ᱯᱮ ᱠᱷᱚᱡᱚᱜ ᱠᱟᱱ ᱠᱷᱟᱡ, ᱟᱯᱮ ᱫᱩᱞᱟᱹᱲ ᱟᱨ ᱤᱡᱽᱡᱚᱛ ᱱᱚᱣᱟ ᱨᱚᱥᱚᱱ ᱯᱮ, ᱡᱟᱦᱟᱸ ᱛᱮᱫᱚ ᱟᱯᱮᱭᱟᱜ ᱵᱮᱥᱴ ᱟᱨ ᱱᱟᱯᱟᱭ ᱦᱩᱭᱩᱜ᱾ ᱟᱯᱮ ᱤᱱᱥᱴᱟᱜᱨᱟᱢ ᱨᱮ ᱨᱤᱞ ᱵᱮᱱᱟᱣ ᱠᱟᱛᱮ ᱦᱟᱱᱟ ᱱᱚᱣᱟ ᱯᱳᱥᱴ, ᱟᱹᱰᱤᱜᱟᱱ ᱦᱚᱲ ᱢᱮᱱᱟᱜ ᱠᱚᱣᱟ ᱡᱮ ᱵᱟᱹᱲᱤᱡ ᱵᱟᱹᱲᱤᱡ ᱯᱷᱳᱴᱳ ᱠᱚ ᱯᱳᱥᱴᱟ, ᱵᱟᱹᱲᱤᱡ ᱵᱟᱹᱲᱤᱡ ᱵᱷᱤᱰᱤᱭᱳ ᱠᱚ ᱯᱳᱥᱴᱟ᱾ ᱛᱚ ᱩᱱᱠᱩ ᱠᱚ ᱞᱟᱹᱜᱤᱫ ᱱᱚᱣᱟ ᱤᱱᱯᱷᱚᱨᱢᱮᱥᱚᱱ ᱠᱟᱱᱟ, ᱡᱟᱦᱟᱸ ᱛᱮᱫᱚ ᱟᱯᱮ ᱤᱡᱽᱡᱚᱛ ᱵᱟᱝ ᱧᱟᱢ ᱠᱟᱛᱮ ᱵᱮᱼᱤᱡᱽᱡᱚᱛ ᱨᱮᱱᱟᱜ ᱪᱮᱫᱟᱜ ᱯᱮ ᱠᱳᱥᱤᱥ ᱫᱟ? ᱟᱯᱮ ᱦᱚᱞᱟ ᱢᱟᱦᱫᱮᱨ ᱠᱷᱚᱡ ᱯᱮ ᱧᱮᱞ ᱫᱟᱲᱮᱭᱟᱜᱼᱟ, ᱚᱱᱠᱟᱱᱟᱜ ᱵᱷᱤᱰᱤᱭᱳ ᱠᱚ ᱵᱷᱟᱭᱨᱟᱞᱚᱜ ᱠᱟᱱᱟ, ᱡᱟᱦᱟᱸ ᱛᱮᱫᱚ ᱩᱱᱠᱩ ᱠᱩᱲᱤ ᱦᱚᱲ ᱟᱹᱰᱤ ᱠᱚ ᱵᱮᱼᱤᱡᱽᱡᱚᱛᱮᱫ ᱠᱚᱣᱟ, ᱟᱹᱰᱤ ᱠᱚ ᱟᱠᱚᱣᱟᱜ ᱡᱟᱦᱟᱸ ᱛᱤᱱᱟᱹᱜ ᱜᱮ ᱱᱚᱣᱟ ᱤᱭᱟᱹ ᱥᱳᱥᱟᱞ ᱢᱤᱰᱤᱭᱟ ᱨᱮᱱᱟᱜ ᱮᱠᱴᱤᱵᱷᱤᱴᱤ ᱠᱟᱱᱟ, ᱡᱟᱦᱟᱸ ᱫᱚ ᱢᱚᱡᱽ ᱦᱩᱭᱩᱜ ᱢᱟ, ᱚᱱᱟ ᱵᱟᱠᱚ ᱠᱚᱨᱟᱣ ᱫᱟ ᱟᱨ ᱵᱟᱹᱲᱤᱡ ᱡᱤᱱᱤᱥ ᱠᱚ ᱵᱷᱟᱭᱨᱟᱞ ᱫᱟ᱾ ᱟᱨ ᱵᱟᱹᱲᱤᱡ ᱡᱤᱱᱤᱥ ᱵᱷᱟᱭᱨᱟᱞ ᱛᱮ ᱩᱱᱠᱩ ᱟᱠᱚᱣᱟᱜ ᱤᱡᱽᱡᱚᱛ ᱵᱟᱝ ᱧᱟᱢ ᱠᱟᱛᱮ ᱵᱮᱼᱤᱡᱽᱡᱚᱛᱚᱜ ᱠᱟᱱᱟ ᱠᱚ᱾ ᱚᱱᱟ ᱤᱭᱟᱹᱛᱮ ᱡᱟᱦᱟᱸᱭ ᱜᱮ ᱡᱩᱫᱤ ᱵᱟᱹᱲᱤᱡ ᱵᱷᱤᱰᱤᱭᱳ ᱯᱮ ᱵᱷᱟᱭᱨᱟᱞᱮᱫ ᱛᱟᱠᱚᱣᱟ ᱡᱟᱦᱟᱸᱭ ᱠᱩᱲᱤ ᱦᱚᱲᱟᱜ, ᱟᱨ ᱥᱮ ᱠᱩᱲᱤ ᱦᱚᱲ ᱦᱚᱸ ᱟᱠᱚ ᱠᱷᱩᱫ ᱛᱮᱠᱚ ᱵᱷᱟᱭᱨᱟᱞ ᱫᱟ, ᱛᱚ ᱚᱱᱠᱟ ᱫᱚ ᱟᱞᱚᱯᱮ ᱠᱟᱹᱢᱤ ᱛᱟᱵᱚᱱᱟ, ᱡᱟᱦᱟᱸ ᱛᱮᱫᱚ ᱟᱯᱮᱭᱟᱜ ᱤᱡᱽᱡᱚᱛ ᱵᱟᱝ ᱦᱩᱭ ᱠᱟᱛᱮ ᱵᱮᱼᱤᱡᱽᱡᱚᱛ ᱥᱮᱫ ᱪᱟᱞᱟᱜ ᱠᱟᱱᱟ᱾ ᱟᱨ ᱵᱮᱼᱤᱡᱽᱡᱚᱛ ᱢᱚᱛᱞᱚᱵ ᱫᱚ ᱪᱮᱫ ᱦᱩᱭᱩᱜ ᱠᱟᱱᱟ? ᱟᱯᱮᱭᱟᱜ ᱱᱟᱢ ᱧᱩᱛᱩᱢ ᱡᱟᱦᱟᱸ ᱛᱤᱱᱟᱹᱜ ᱜᱮ ᱨᱚᱥᱚᱱ, ᱡᱟᱦᱟᱸ ᱛᱤᱱᱟᱹᱜ ᱜᱮ ᱯᱷᱮᱢᱟᱥᱚᱜ, ᱢᱮᱱᱠᱷᱟᱱ ᱟᱯᱮᱭᱟᱜ ᱢᱤᱫᱴᱮᱡ ᱡᱤᱱᱤᱥ ᱡᱩᱫᱤ ᱵᱟᱝ ᱛᱟᱦᱮᱱᱟ, ᱛᱚ ᱡᱤᱱᱫᱮᱜᱤ ᱨᱮ ᱞᱟᱦᱟ ᱥᱮᱫ ᱫᱚ ᱵᱟᱯᱮ ᱵᱟᱲᱦᱟᱣ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱤᱡᱽᱡᱚᱛ᱾ ᱛᱚ ᱤᱡᱽᱡᱚᱛ ᱠᱟᱢᱟᱣ ᱛᱟᱵᱚᱱ ᱯᱮ, ᱫᱩᱞᱟᱹᱲ ᱠᱟᱢᱟᱣ ᱛᱟᱵᱚᱱ ᱯᱮ, ᱚᱱᱟ ᱪᱷᱟᱲᱟ ᱮᱴᱟᱜ ᱫᱚ ᱪᱮᱫ ᱦᱚᱸ ᱟᱞᱚᱯᱮ ᱠᱟᱢᱟᱣ ᱛᱟᱵᱚᱱᱟ᱾ ᱛᱚ ᱠᱟᱛᱷᱟ ᱫᱚ ᱱᱤᱭᱟᱹ ᱠᱟᱱᱟ ᱡᱮ ᱡᱟᱦᱟᱱᱟᱜ ᱜᱮᱯᱮ ᱪᱤᱠᱟᱹᱭ, ᱢᱮᱱᱠᱷᱟᱱ ᱤᱡᱽᱡᱚᱛ ᱠᱟᱢᱟᱣ ᱪᱮᱫ ᱛᱟᱵᱚᱱ ᱯᱮ᱾ ᱡᱚᱦᱟᱨ᱾